को माथा में भी धूल तुम दिपिल किया। अरे यार, इसको तो नहलाना है कि क्या करना है? गर्म पानी नहीं है। और ᱧᱮᱞᱮ ᱛᱤᱧ ᱯᱮ ᱜᱟᱛᱮ ᱠᱚ ᱠᱚᱲᱟ, ᱟᱨ ᱡᱟᱸᱜᱟ ᱨᱮ ᱦᱚᱞᱟᱭ ᱵᱟᱡᱟᱣ ᱞᱮᱱᱟ, ᱨᱟᱜ ᱵᱟᱲᱟ ᱠᱮᱫᱟᱭ, ᱟᱨ ᱛᱮᱦᱮᱧ ᱫᱚ ᱢᱚᱡᱽ ᱜᱮ ᱵᱩᱡᱷᱟᱹᱣᱮᱫ ᱠᱟᱱᱟᱭ᱾ ᱟᱨ ᱵᱚᱦᱚᱜ ᱨᱮ ᱮᱱᱛᱮᱫ ᱫᱷᱩᱲᱤ ᱫᱤᱯᱤᱞ ᱟᱠᱟᱫ᱾ ᱟᱫᱚ ᱱᱤᱛᱚᱜ ᱟᱹᱭᱩᱵ ᱵᱮᱞᱟ, ᱟᱫᱚ ᱵᱟᱝ ᱫᱚᱢ ᱰᱟᱹᱵᱽᱨᱟᱹᱭ ᱛᱮ ᱡᱩᱛᱩᱜ, ᱵᱟᱝ ᱫᱚ ᱵᱟᱢ ᱰᱟᱹᱵᱽᱨᱟᱹᱭ ᱛᱮ ᱡᱩᱛᱩᱜ᱾ ᱜᱟᱛᱮ ᱠᱚ ᱧᱮᱞᱮ ᱯᱮ᱾ ᱟᱨ ᱦᱟᱹᱱᱤ ᱦᱟᱱᱛᱮ ᱨᱮ ᱢᱤᱫᱴᱮᱡ ᱠᱩᱲᱤ ᱧᱮᱞᱮ ᱛᱟᱞᱮ ᱯᱮ, ᱦᱟᱹᱱᱤ ᱩᱱᱤ ᱴᱟᱱᱟᱜ ᱠᱟᱱᱟ, ᱧᱮᱞᱮ ᱯᱮ᱾ ᱦᱚᱸᱜᱼᱚᱭ ᱱᱚᱣᱟ ᱫᱚ ᱵᱟᱝ ᱤᱫᱤᱭᱮᱫ ᱠᱟᱱᱟᱭ ᱫᱚ᱾ ᱦᱟᱱᱟ ᱢᱚᱡᱟ ᱨᱚᱦᱚᱲ ᱜᱮᱭᱟ ᱡᱟᱹᱱᱤᱡ, ᱦᱟᱱᱟ ᱢᱚᱡᱟ ᱚᱱᱮ ᱚᱸᱰᱮ᱾ ᱢᱤᱫᱴᱮᱡ ᱢᱚᱡᱟ ᱯᱷᱩᱴ ᱜᱮᱭᱟ, ᱢᱤᱫᱴᱮᱡ ᱢᱚᱡᱟ ᱚᱲᱟᱜ ᱨᱮᱜᱮ ᱢᱮᱱᱟᱜᱼᱟ, ᱧᱮᱞ ᱠᱟᱜ ᱟᱹᱧ ᱚᱠᱟ ᱥᱮᱫ ᱨᱮᱪᱚ᱾ ᱪᱚᱞᱚ᱾ ᱱᱤᱛᱚᱜ ᱤᱧ ᱟᱹᱜᱩ ᱟᱠᱟᱫ᱾ ᱫᱮᱞᱟ, ᱫᱮᱞᱟ ᱵᱚᱱ ᱥᱟᱯᱲᱟᱜᱼᱟ, ᱫᱟᱬᱟ ᱵᱟᱲᱟᱭ ᱵᱚᱱ ᱪᱟᱞᱟᱜ ᱠᱷᱟᱡ ᱫᱚ ᱛᱚᱵᱮ᱾ ᱦᱮᱸ, ᱯᱟᱨᱠ, ᱯᱟᱨᱠ᱾ ᱯᱟᱨᱠ ᱵᱚᱞᱚ, ᱯᱟᱨᱠ᱾ ᱫᱟᱬᱟ ᱵᱟᱲᱟᱭ ᱞᱟᱹᱜᱤᱫ᱾ ᱢᱤᱫᱴᱮᱡ ᱥᱚᱴ ᱢᱤᱫᱴᱟᱝ ᱪᱟᱞᱟᱜ ᱠᱟᱱ ᱛᱟᱦᱮᱱᱟ, ᱯᱟᱨᱚᱠ᱾ ᱮ ᱵᱮᱴᱟ, ᱢᱟ ᱟᱪᱪᱷᱟ, ᱪᱮᱫ ᱞᱮᱠᱟᱭ ᱯᱷᱮᱰᱚᱜ ᱠᱟᱱᱟ? ᱮᱭ᱾ ये रे, थोड़े ये है, क्या बोलते हैं? जिक्की वाला। जिक्की वाला थोड़े है। हाँ? ऐसे नहीं रे, धड़ा का पेट ओड़े हो जाएगा। चलो, चलो, चलो। ᱪᱮᱫ ᱛᱚᱵᱮ ᱵᱟᱝ ᱚᱲᱮᱡ हो जाएगा? उठो। इतना अच्छा से बोलते हैं तो। ᱦᱮᱸ᱾ ᱡᱤᱠᱤ ᱯᱷᱮᱰᱚᱜ ᱠᱟᱱᱟ ᱮᱱᱛᱮ ᱢᱟᱥᱮ᱾ ᱟᱹᱰᱤ ᱫᱤᱱ ᱱᱩᱭ ᱫᱚ ᱮᱱᱛᱮ ᱚᱠᱟᱨᱮ ᱡᱤᱠᱤ ᱞᱟᱜᱟᱣ ᱠᱟᱱᱟ, ᱦᱟᱸ? ᱟᱫᱚ ᱜᱤᱫᱽᱨᱟᱹ ᱫᱚᱠᱚ ᱡᱤᱠᱤ ᱟᱠᱚ, ᱪᱤᱠᱟ ᱟᱠᱚ? नीचे वाला बच्चा। ᱫᱚ ᱦᱚᱸᱜᱼᱚᱭ ᱚᱱᱟ ᱢᱮᱞᱟ ᱨᱮ ᱛᱟᱦᱮᱸ ᱠᱟᱱᱟ, ᱟᱫᱚ ᱥᱟᱨᱮᱡ ᱵᱟᱨᱮᱡ ᱦᱚᱸᱜᱼᱚ ᱱᱚᱛᱮ ᱢᱮᱞᱟ ᱞᱟᱜᱟᱣ ᱞᱮᱱᱟ ᱵᱩᱜᱤᱛᱮ᱾ ᱟᱫᱚ ᱚᱱᱟ ᱠᱚᱫᱚ ᱚᱱᱟ ᱥᱟᱨᱮᱡ ᱵᱟᱨᱮᱡ ᱠᱚ ᱠᱟᱱᱟ᱾ ᱦᱚᱸᱜᱼᱚᱭ᱾ ᱢᱟ, ᱞᱟᱭᱤᱱ ᱢᱟ ᱫᱟᱹᱲ ᱠᱮᱫ᱾ ᱚ, ᱦᱮᱡ ᱮᱱᱟ᱾ ᱦᱚᱸᱜᱼᱚᱭ ᱪᱮᱫ ᱠᱚ ᱪᱟᱢᱚᱪ ᱵᱚᱱ ᱧᱮᱞᱟ, ᱪᱮᱫ ᱦᱚᱸ ᱵᱟᱝ ᱮᱴᱟᱜᱟᱜ ᱪᱟᱢᱚᱪ᱾ ब्लू वाला, पैसा निकाल के रख। ᱚᱠᱟᱨᱮ ᱪᱟᱢᱚᱪ? वो ब्लू कलर का दीजिए तो उठो, पूरा बोतल उठो। कितना दाम? कुछ कम नहीं होगा? इतना प्लास्टिक का सामान है, 40 रुपया लीजिए। ᱱᱚᱜᱼᱚᱭ ᱱᱚᱣᱟ ᱠᱚ᱾ ᱢᱟᱢᱤ, ᱵᱟᱱᱫᱩᱠ ᱪᱟᱦᱤᱭᱮ᱾ ᱦᱳᱭ, ᱱᱚᱰᱮ ᱞᱮ ᱦᱟᱛᱟᱣ ᱫᱟ ᱯᱮᱢᱯᱟᱥ ᱠᱚ, ᱦᱳᱭ, ᱱᱚᱣᱟ ᱫᱚᱠᱟᱱ ᱨᱮ᱾ ᱟᱨ ᱵᱟᱹᱵᱩ ᱚᱱᱮ ᱚᱱᱟ ᱠᱚᱭ ᱦᱟᱛᱟᱣ ᱦᱚᱪᱚᱭᱮᱱᱟ ᱦᱟᱱᱮ ᱦᱟᱸᱰᱮ ᱱᱚᱛᱮ᱾ ᱦᱳᱭ, ᱱᱤᱭᱟᱹ ᱠᱚᱞᱮ ᱦᱟᱛᱟᱣ ᱛᱚᱨᱟᱭᱮᱫᱟ ᱜᱟᱛᱮ ᱠᱚ, ᱱᱚᱜᱼᱚᱭ ᱪᱟᱞᱟᱜ ᱠᱟᱱᱟ ᱞᱮ, ᱧᱩᱦᱩᱢ ᱮᱱᱟᱞᱮ ᱠᱩᱥᱱᱤ᱾ ᱛᱚ ᱜᱟᱛᱮ ᱠᱚ, ᱦᱮᱡ ᱮᱱᱟᱞᱮ ᱱᱤᱛᱚᱜ, ᱠᱩᱥᱱᱤ ᱧᱤᱫᱟᱹᱭᱮᱱᱟ, ᱢᱚᱛᱞᱚᱵ ᱦᱮᱡ ᱠᱟᱛᱮ ᱫᱚᱞᱮ ᱡᱤᱨᱟᱹᱣ ᱮᱱᱟ, ᱫᱩᱲᱩᱵ ᱡᱤᱨᱟᱹᱣ ᱮᱱᱟᱞᱮ ᱢᱤᱫ ᱜᱷᱟᱹᱲᱤᱡ᱾ ᱟᱨ ᱱᱤᱛᱚᱜ ᱫᱚ ᱵᱷᱤᱰᱤᱭᱳ ᱱᱚᱰᱮ ᱜᱮ ᱢᱩᱪᱟᱹᱫ ᱮᱫ ᱠᱟᱹᱱᱟᱹᱧ᱾ ᱟᱨ ᱚᱱᱮ ᱚᱱᱠᱟ ᱞᱮ ᱫᱟᱬᱟ ᱟᱹᱜᱩ ᱠᱮᱫᱟ ᱱᱟᱦᱟᱜ, ᱧᱮᱞᱟᱹᱧ ᱱᱟᱦᱟᱜ ᱪᱮᱫ ᱞᱮᱠᱟ ᱦᱩᱭᱩᱜ ᱠᱟᱱᱟ, ᱟᱹᱰᱤ ᱠᱟᱲᱚ ᱵᱟᱲᱚ ᱨᱚᱲ ᱠᱚ ᱟᱸᱡᱚᱢᱚᱜ ᱠᱟᱱᱟ ᱥᱮ ᱪᱮᱫ ᱞᱮᱠᱟ ᱱᱟᱦᱟᱜ᱾ ᱟᱨ ᱪᱚᱞᱚ ᱴᱷᱤᱠ ᱜᱮᱭᱟ, ᱵᱟᱹᱵᱩ ᱫᱚ ᱱᱚᱜᱼᱚᱭ ᱱᱚᱸᱰᱮ ᱫᱩᱲᱩᱵ ᱠᱟᱱᱟᱭ ᱟᱨ ᱵᱤᱴᱤ ᱫᱚ ᱱᱚᱜᱼᱚᱭ ᱱᱚᱸᱰᱮ ᱟᱨ ᱮᱢᱟᱱ ᱛᱮᱭᱟᱜ ᱠᱚᱞᱮ ᱠᱤᱨᱤᱧ ᱠᱮᱫᱟ ᱱᱟᱦᱟᱜ᱾ ᱛᱮᱦᱮᱧ ᱫᱚ ᱟᱥᱠᱮᱛ ᱜᱮ, ᱞᱟᱸᱜᱟ ᱜᱮ ᱟᱹᱭᱠᱟᱹᱣ ᱫᱟ, ᱵᱟᱹᱧ ᱩᱫᱩᱜ ᱥᱟᱱᱟᱭᱮᱫᱤᱧ ᱠᱟᱱᱟ᱾ ᱟᱨ ᱤᱧ ᱩᱫᱩᱜ ᱟᱯᱮᱭᱟᱹᱧ, ᱪᱚᱞᱚ᱾ ᱟᱲᱟᱜ ᱠᱚᱞᱮ ᱠᱤᱨᱤᱧ ᱠᱮᱫᱟ, ᱥᱚᱵᱽᱡᱤ ᱠᱚᱞᱮ ᱠᱤᱨᱤᱧ ᱛᱚᱨᱟ ᱠᱮᱫᱟ᱾ ᱟᱨ ᱵᱤᱴᱤᱭᱟᱜ ᱡᱩᱛᱟ ᱫᱚ ᱜᱟᱛᱮ ᱠᱚ ᱟᱫ ᱮᱱ ᱛᱟᱭ ᱜᱮᱭᱟ᱾ ᱢᱤᱫ ᱫᱷᱚᱢ ᱞᱮ ᱧᱟᱢ ᱠᱮᱫᱟ, ᱚᱱᱟ ᱜᱮᱴ ᱥᱮᱫ ᱨᱮ ᱵᱚᱞᱚᱜ ᱡᱚᱠᱷᱟᱡ, ᱯᱟᱨᱠ ᱵᱚᱞᱚᱜ ᱡᱚᱠᱷᱟᱡ ᱞᱮ ᱧᱟᱢ ᱠᱮᱫ, ᱯᱟᱨᱠ ᱵᱚᱞᱚᱜ ᱡᱚᱠᱷᱟᱡ ᱞᱮ ᱟᱫ ᱧᱩᱨᱦᱟᱹ ᱦᱚᱴᱚ ᱠᱟᱫᱟ ᱜᱮᱴ ᱥᱮᱫ ᱨᱮ, ᱛᱚ ᱧᱟᱢ ᱠᱮᱫᱟᱞᱮ ᱚᱱᱟ ᱫᱚ᱾ ᱯᱷᱤᱨ ᱟᱨᱦᱚᱸ ᱚᱸᱰᱮ ᱚᱠᱟ ᱴᱷᱮᱡ ᱦᱤᱡᱩᱜ ᱥᱚᱢᱚᱭ ᱚᱠᱛᱮ ᱨᱮ ᱥᱚᱵᱽᱡᱤ ᱞᱮ ᱚᱸᱰᱮ ᱞᱮ ᱠᱤᱨᱤᱧ ᱠᱮᱫᱟ, ᱵᱟᱝ ᱫᱚ ᱚᱱᱛᱮ ᱨᱮ ᱧᱩᱨᱦᱟᱹᱭᱮᱱ, ᱵᱟᱝ ᱫᱚ ᱚᱠᱟᱨᱮ ᱧᱩᱨᱦᱟᱹᱭᱮᱱ, ᱵᱩᱡᱷᱟᱹᱣ ᱵᱟᱹᱧ ᱧᱟᱢ ᱞᱮᱫᱟ᱾ ᱯᱷᱤᱨ ᱚᱱᱟ ᱫᱚ ᱟᱫᱚᱜ ᱨᱮᱭᱟᱜ ᱛᱟᱦᱮᱸ ᱠᱟᱱᱟ ᱵᱚᱞᱮ, ᱟᱫ ᱮᱱ ᱜᱮᱭᱟ ᱚᱱᱟ ᱫᱚ᱾ ᱟᱫ ᱮᱱ ᱜᱮᱭᱟ ᱜᱟᱛᱮ ᱠᱚ᱾ ᱟᱫᱚ ᱱᱤᱛᱚᱜ ᱞᱮ ᱦᱮᱡ ᱥᱮᱴᱮᱨ ᱮᱱᱟ ᱚᱲᱟᱜ ᱛᱮ᱾ ᱟᱨ ᱪᱚᱞᱚ ᱴᱷᱤᱠ ᱜᱮᱭᱟ, ᱛᱮᱦᱮᱧᱟᱜ ᱵᱞᱚᱜ ᱢᱟᱛ ᱨᱚ, ᱭᱟᱦᱤ ᱣᱟᱞᱟ ᱫᱚ ᱞᱚ, ᱞᱚ᱾ ᱟᱪᱪᱷᱟ, ᱴᱷᱤᱠ ᱦᱮ, ᱞᱚ᱾ ᱱᱤᱭᱟᱹ᱾ ᱛᱚ ᱜᱟᱛᱮ ᱠᱚ, ᱱᱚᱜᱼᱚᱭ ᱱᱚᱣᱟ ᱴᱤᱯᱤᱱ ᱤᱧ ᱦᱟᱛᱟᱣ ᱠᱮᱫᱟ, ᱵᱟᱹᱵᱩ ᱱᱚᱣᱟ ᱧᱮᱞ ᱠᱮᱫᱟ, ᱠᱩᱥᱤᱭᱮᱱᱟ᱾ ᱤᱭᱟᱹ, ᱱᱚᱜᱼᱚᱭ ᱱᱚᱣᱟᱭ ᱦᱟᱛᱟᱣ ᱠᱮᱫᱟ᱾ ᱟᱨ ᱱᱚᱜᱼᱚᱭ ᱱᱚᱣᱟ ᱨᱮ ᱠᱨᱤᱢ ᱠᱚᱧ ᱫᱚᱦᱚᱭ ᱞᱟᱹᱜᱤᱫ, ᱱᱚᱜᱼᱚᱭ ᱱᱚᱣᱟᱧ ᱠᱤᱨᱤᱧ ᱠᱮᱫᱟ ᱜᱟᱛᱮ ᱠᱚ, ᱱᱚᱜᱼᱚᱭ᱾ ᱟᱪᱪᱷᱟ, ᱴᱷᱤᱠ ᱦᱮ, ᱵᱟᱫ ᱢᱮ ᱞᱮᱝᱜᱮ, ᱵᱷᱩᱞ ᱜᱟᱭᱮ ᱛᱟᱵ ᱦᱟᱢ ᱞᱳᱜ᱾ ᱟᱪᱪᱷᱟ, ᱵᱟᱫ ᱢᱮ ᱞᱮᱝᱜᱮ᱾ ᱦᱳᱭ, ᱱᱚᱣᱟ ᱞᱮ ᱠᱤᱨᱤᱧ ᱠᱮᱫᱟ ᱜᱟᱛᱮ ᱠᱚ᱾ ᱱᱚᱣᱟ ᱨᱮᱱᱟᱜ ᱯᱟᱣᱰᱟᱨ ᱠᱚ, ᱠᱨᱤᱢ ᱠᱚᱧ ᱫᱚᱦᱚᱭᱟ ᱱᱩᱠᱤᱱᱟᱜ, ᱥᱩᱱᱩᱢ ᱠᱚ᱾ ᱟᱨ ᱦᱚᱸᱜᱼᱚᱭ ᱱᱚᱣᱟ ᱛᱤᱨ ᱫᱷᱚᱱᱩᱥ ᱞᱮ ᱠᱤᱨᱤᱧ ᱠᱮᱫᱟ, ᱱᱚᱜᱼᱚᱭ ᱪᱤᱠᱟ ᱪᱟᱵᱟᱭ᱾ ᱦᱟᱸ, ᱞᱚ, ᱛᱩᱢᱦᱟᱨᱟ ᱭᱟᱦᱤ ᱣᱟᱞᱟ ᱦᱮ, ᱵᱤᱴᱤ ᱠᱚ ᱱᱟᱦᱤ ᱫᱤᱞᱟᱭᱮ, ᱵᱤᱴᱤ ᱠᱚ ᱱᱟᱦᱤ ᱦᱮ᱾ ᱢᱟᱭᱟ, ᱩᱱᱤ ᱫᱚ ᱵᱚᱞᱮ ᱨᱟᱜ ᱠᱮᱫᱟ, ᱱᱚᱜᱼᱚᱭ ᱱᱚᱣᱟ ᱵᱟᱹᱧ, ᱵᱤᱴᱤ ᱠᱚ ᱱᱟᱦᱤ ᱫᱤᱞᱟᱭᱮ, ᱮ, ᱜᱩᱥᱥᱟ ᱢᱚᱛ ᱫᱤᱞᱟᱣ᱾ ए लड़का, ये तुम्हारे लिए है, लो। लो, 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 तुम्हारे लिए, बिट्टी का नहीं है, लो, बिट्टी का नहीं है, तुम्हारा है, ठीक। बिट्टी का नहीं है। ᱦᱮᱸ ᱵᱟ᱾ बेटी के लिए नहीं लिए, बेटी के लिए नहीं लिए। अच्छा, सॉरी बेटा, बेटी के लिए नहीं लिए ना, वो बेटी का तो पिंक कलर का था ना, तो ये तो तुम्हारा कलर है। ᱟᱞᱚᱢ ᱚᱱᱠᱟᱭ, ᱵᱟᱠᱷᱟᱱ ᱫᱟᱞ ᱢᱮᱭᱟ ᱟᱹᱰᱤ ᱵᱟᱹᱲᱤᱡ᱾ हाँ, आजा, आगे आ बेटी, आगे आओ ना। ए बेटी, ए बेटी, ए बेटी। आजा, आजा, आजा। गुड़िया, आजा, आजा, आजा। चलो, आजा। तुम खाना खा। ए बेटा, खाना अंदर करो, खाना, खाना अंदर आना, अंदर करो। खाना रे, अंदर करो। ए बेटी, इधर आ। बेटी, ए बेटी। हाँ, रख दो, रख दो, अभी रख दो। ए बेटी, इधर आओ, इधर आओ। खाना तुम बोला खाना खाएंगे और अब नहीं खा रहा है। खाना खा। ᱵᱞᱚᱜᱥ ᱵᱷᱤᱰᱤᱭᱳ ᱱᱮᱜᱼᱮ ᱱᱚᱝᱠᱟ ᱜᱮ ᱛᱟᱦᱮᱱᱟ, ᱱᱚᱝᱠᱟ ᱜᱮ ᱫᱟᱬᱟ ᱵᱟᱲᱟ ᱞᱮ ᱪᱟᱞᱟᱣᱱᱟ᱾ ᱤᱧ ᱟᱥᱟᱧ ᱫᱚᱦᱚᱭᱟ ᱠᱩᱥᱤᱭᱟᱜ ᱯᱮ, ᱵᱷᱤᱰᱤᱭᱳ ᱯᱮ ᱠᱩᱥᱤᱭᱟᱜᱼᱟ ᱛᱚ ᱠᱩᱥᱤᱭᱟᱜ ᱠᱷᱟᱡ ᱯᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱪᱮᱱᱮᱞ ᱦᱚᱸ ᱡᱟᱦᱟᱸᱭ ᱜᱮ ᱱᱟᱣᱟ ᱥᱮ ᱯᱩᱨᱟᱱᱟ, ᱡᱟᱦᱟᱸᱭ ᱜᱮ ᱱᱟᱣᱟ ᱯᱮ ᱧᱮᱞᱮᱫ ᱥᱮ ᱢᱟᱨᱮ ᱯᱮ ᱧᱮᱞᱮᱫ ᱵᱟᱯᱮ ᱥᱟᱵᱥᱠᱨᱟᱭᱤᱵ ᱠᱟᱫᱟ, ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱟᱨ ᱦᱤᱡᱩᱜ ᱠᱟᱱ ᱟᱨ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱱᱤᱝᱠᱟ ᱜᱮ ᱛᱟᱦᱮᱱᱟ᱾ ᱥᱟᱱᱟᱢ ᱠᱚ ᱥᱟᱹᱜᱩᱱ ᱧᱤᱫᱟᱹ, ᱧᱤᱫᱟᱹ ᱡᱚᱦᱟᱨ ᱟᱨ ᱜᱩᱰ ᱱᱟᱭᱤᱴ᱾ ᱵᱟᱭ ᱵᱟᱭ ᱥᱟᱱᱟᱢ ᱠᱚ᱾ ए बेटा, बाय बाय बोल दो। बाय बाय। इधर देख के बढ़िया से बोलो। बाय बाय। ऐसे बोलते थोड़े। ᱱᱤᱛ ᱫᱚ ᱜᱮᱢ ᱜᱟᱛᱮ ᱨᱮ ᱵᱮᱥᱛ ᱠᱟᱱᱟ᱾ ᱟᱨ ᱦᱚᱸᱜᱼᱚᱭ ᱱᱚᱣᱟ ᱠᱚᱞᱮ ᱦᱟᱛᱟᱣ ᱠᱮᱫᱟ ᱫᱮᱵᱫᱷᱚᱱᱩᱥ᱾ ᱟᱨᱮ, ᱟᱹᱰᱤ ᱟᱥᱠᱮᱛ ᱜᱮ ᱵᱩᱡᱷᱟᱹᱣ ᱮᱱᱟ, ᱞᱟᱸᱜᱟ ᱜᱮ ᱵᱩᱡᱷᱟᱹᱣ ᱮᱱᱟ᱾ ᱪᱚᱞᱚ ᱛᱚᱵᱮ ᱜᱟᱛᱮ ᱠᱚ, ᱵᱟᱭ ᱵᱟᱭ᱾ चलो, तुम बोलो ना, खाना खाएंगे अब, खाना खाओ पहले। तुम इतना तुम्हारी चम्मच। बिट्टी के पास। धीरे धीरे, धीरे धीरे, धीरे धीरे मांगो, धीरे धीरे मांगो। दूसरा वाला, दूसरा, दूसरा, दूसरा ला देंगे, दूसरा वाला, अच्छा वाला, अच्छा वाला ला देंगे। अरे, हाथ में दर्द लगेगा बेटा, हाथ में दर्द लगेगा। तुम छोटो, छोड़ो, बिट्टी को दूसरा वाला, तुमको दूसरा ला देंगे, दूसरा। अरे, दर्द करे करे हाथ में, दूसरा वाला ला देंगे।